ᱵᱤᱱ ᱠᱟᱹᱢᱤᱭᱟ? ᱟᱨ ᱛᱤᱱᱟᱹᱜ ᱜᱷᱟᱹᱲᱤᱡ? ᱦᱳᱭ᱾ ᱠᱟᱹᱢᱤ ᱫᱚ ᱦᱟᱸᱜ ᱪᱟᱵᱟ ᱦᱮᱡ ᱮᱱᱟ, ᱵᱩᱡᱷᱟᱹᱣ ᱥᱮ? ᱚᱱᱮ ᱥᱮᱛᱟᱜ ᱠᱷᱚᱡ ᱞᱤᱧ ᱪᱷᱩᱴᱟᱹᱣ ᱟᱠᱟᱱᱟ᱾ ᱟᱫᱚ ᱪᱟᱵᱟ ᱦᱮᱡ ᱮᱱᱟ, ᱱᱮᱜᱼᱮ ᱱᱤᱭᱟᱹ ᱛᱮ, ᱱᱮᱜᱼᱮ ᱱᱤᱭᱟᱹ ᱠᱟᱹᱴᱤᱡ ᱦᱟᱸᱜ ᱞᱤᱧ ᱥᱚᱢᱟᱱ ᱵᱟᱲᱟ ᱞᱮᱠᱷᱟᱱ ᱜᱮ ᱟᱫᱚ ᱞᱤᱧ ᱥᱮᱱᱚᱜ ᱛᱮ ᱠᱟᱹᱴᱤᱡ ᱫᱟᱠᱟ ᱠᱚ ᱡᱚᱢ ᱧᱚᱜ ᱦᱩᱭᱩᱜᱼᱟ᱾ ᱫᱟᱠᱟ ᱵᱤᱱ ᱡᱚᱢᱟ? ᱦᱳᱭ᱾ ᱮᱜᱳ, ᱚᱱᱟ ᱠᱟᱛᱷᱟ ᱞᱟᱹᱭ ᱜᱤᱧ ᱦᱮᱡ ᱞᱮᱱ ᱫᱚ᱾ ᱚᱱᱟ ᱠᱟᱛᱷᱟ ᱞᱟᱹᱭ? ᱦᱚᱸ, ᱢᱟᱱᱮ ᱜᱮᱥ ᱪᱟᱵᱟ ᱟᱠᱟᱱᱟ᱾ ᱜᱮᱥ ᱪᱟᱵᱟᱭᱮᱱᱟ? ᱦᱳᱭ᱾ ᱜᱚᱝᱠᱮ, ᱜᱚᱝᱠᱮ, ᱦᱮᱸ? ᱤᱭᱟᱹ, ᱜᱮᱥ ᱛᱟᱵᱚᱱ ᱪᱟᱵᱟᱭᱮᱱᱟ? ᱪᱟᱵᱟᱭᱮᱱᱟ ᱯᱟᱨᱮ᱾ ᱫᱮᱥᱮ 20 ᱴᱟᱠᱟ ᱜᱟᱱ, ᱫᱮᱥᱮ 30 ᱴᱟᱠᱟ ᱜᱟᱱ ᱫᱮ, 20-30 ᱴᱟᱠᱟ ᱜᱟᱱ᱾ 30 ᱤᱧ, ᱴᱟᱠᱟ᱾ ᱤᱭᱟᱹ, ᱫᱚᱠᱟᱱᱤᱧ ᱪᱟᱞᱟᱜ, ᱜᱮᱥ ᱤᱧ ᱠᱤᱨᱤᱧ ᱟᱹᱜᱩᱭ ᱞᱟᱹᱜᱤᱫ᱾ ᱱᱤᱛᱚᱜ ᱯᱟᱨᱟ ᱟᱵᱚ ᱫᱟᱠᱟ ᱵᱚ ᱡᱚᱢᱟ, ᱦᱮᱸ? ᱫᱚᱠᱟᱱᱮᱢ ᱪᱟᱞᱟᱜ, ᱜᱮᱥ ᱮᱢ ᱠᱤᱨᱤᱧᱟ? ᱤᱱᱟᱹ 20-30 ᱴᱟᱠᱟ ᱜᱟᱱ ᱠᱷᱟᱱ ᱜᱮ ᱤᱧ, ᱱᱤᱛᱚᱜ ᱵᱚ ᱪᱚᱲᱟᱜ ᱢᱟ, ᱱᱤᱛᱚᱜ᱾ ᱱᱤᱛᱚᱜ ᱵᱚ ᱪᱚᱲᱟᱜ ᱢᱟ, ᱫᱮ ᱯᱩᱭᱥᱟᱹ ᱤᱢᱟᱹᱧ ᱢᱮ, ᱤᱧ ᱪᱟᱞᱟᱜ ᱠᱟᱹᱴᱤᱡ᱾ ᱟᱸᱡᱚᱢ ᱢᱮ, ᱟᱢ ᱜᱩᱛᱤ ᱠᱟᱱᱟᱢ ᱤᱧ ᱵᱟᱲᱟᱭ ᱜᱮᱭᱟ, ᱡᱮ ᱱᱩᱱᱟᱹᱜ ᱥᱢᱟᱨᱴ ᱫᱚ ᱟᱞᱚᱢ ᱢᱚᱱᱮᱜᱼᱟ, ᱵᱩᱡᱷᱟᱹᱣ᱾ ᱟᱢ ᱡᱮ ᱢᱚᱱᱮ ᱢᱚᱱᱮ ᱛᱮᱢ ᱵᱷᱟᱹᱵᱤᱜ ᱠᱟᱱᱟ ᱤᱧ ᱜᱮ ᱥᱢᱟᱨᱴ ᱜᱩᱛᱤ, ᱚᱱᱟ ᱠᱟᱛᱷᱟ ᱫᱚ ᱦᱤᱲᱤᱧ ᱠᱟᱜ ᱢᱮ᱾ ᱤᱭᱟᱹ, ᱫᱚᱠᱟᱱ ᱨᱮ ᱧᱟᱢᱚᱜᱼᱟ ᱤᱭᱟᱹ ᱫᱚ, ᱜᱮᱥ ᱫᱚ ᱵᱟᱝ᱾ ᱟᱫᱚ ᱚᱠᱟᱨᱮ ᱧᱟᱢᱚᱜᱼᱟ? ᱦᱮᱸ? ᱚᱠᱟᱨᱮ ᱧᱟᱢᱚᱜᱼᱟ? ᱜᱮᱥ ᱫᱚᱠᱟᱱ ᱨᱮ ᱧᱟᱢᱚᱜᱼᱟ᱾ ᱟᱢ ᱫᱚᱢ ᱵᱷᱟᱹᱵᱤ ᱠᱟᱜ ᱚᱱᱟ ᱵᱷᱩᱥᱤᱢᱟᱞ ᱫᱚᱠᱟᱱ ᱨᱮ ᱧᱟᱢᱚᱜᱼᱟ ᱥᱮ ᱯᱟᱱ ᱫᱚᱠᱟᱱ ᱨᱮ? ᱵᱟᱝᱟ, ᱚᱸᱰᱮ ᱤᱭᱟᱹ ᱡᱟᱦᱟᱸ ᱨᱮ ᱨᱮᱥᱚᱱ ᱡᱤᱱᱤᱥ ᱵᱚ ᱟᱹᱜᱩᱭ ᱫᱚ, ᱦᱮᱸ᱾ ᱚᱸᱰᱮ ᱠᱷᱚᱱ᱾ ᱭᱟ, ᱜᱮᱥ ᱫᱚᱠᱟᱱ ᱫᱚ ᱮᱴᱟᱜ ᱨᱮ ᱢᱮᱱᱟᱜᱼᱟ᱾ ᱤᱧ ᱦᱟᱸᱜ ᱤᱧ ᱯᱷᱳᱱ ᱟᱭᱟ ᱩᱱᱤ ᱜᱮᱥ ᱢᱟᱹᱞᱤᱠ, ᱦᱮᱸ᱾ ᱟᱢ ᱠᱷᱟᱹᱞᱤ ᱴᱟᱹᱝᱠᱤ ᱛᱮᱱ ᱜᱚᱜ ᱤᱫᱤᱭ ᱢᱮ᱾ ᱴᱟᱹᱝᱠᱤ ᱜᱚᱜ ᱤᱫᱤᱭ ᱢᱮ ᱟᱨ ᱢᱤᱫᱴᱟᱝ ᱴᱟᱹᱝᱠᱤ ᱦᱟᱸᱜ ᱠᱚ ᱮᱢᱟᱢᱟ᱾ ᱫᱩ᱾ ᱚᱱᱟ ᱫᱚ ᱚᱠᱟᱨᱮ ᱢᱮᱱᱟᱜᱼᱟ? ᱭᱟ, ᱱᱮᱜᱼᱮ ᱱᱚᱰᱮ ᱥᱩᱨ ᱨᱮᱜᱮ, ᱟᱵᱚ ᱟᱹᱛᱩ ᱦᱟᱱᱟ ᱯᱟᱥᱴᱟ ᱟᱹᱛᱩ᱾ ᱛᱟᱲᱟᱢ ᱛᱮ ᱥᱮᱱᱚᱜ ᱢᱮ ᱫᱩ᱾ ᱛᱟᱲᱟᱢ ᱛᱤᱧ ᱥᱮᱱᱚᱜᱼᱟ? ᱜᱚᱜ ᱤᱫᱤᱭ ᱢᱮ, ᱵᱟᱝ ᱦᱟᱢᱟᱞᱟ᱾ ᱯᱩᱭᱥᱟᱹ ᱫᱚ ᱱᱟᱦᱟᱜ ᱵᱤᱱ ᱮᱢᱟ ᱦᱟᱭᱟ ᱟᱹᱵᱤᱱ? ᱦᱚᱸ, ᱯᱩᱭᱥᱟᱹ ᱤᱧ ᱯᱷᱳᱱ ᱛᱮ ᱦᱟᱸᱜ ᱤᱧ ᱮᱢᱟ ᱯᱮᱭᱟ᱾ ᱯᱷᱳᱱ ᱛᱮ? ᱦᱮᱸ᱾ ᱴᱷᱤᱠ ᱜᱮᱭᱟ, ᱦᱟᱯᱮ ᱤᱧ ᱪᱟᱞᱟᱜ ᱟᱹᱧ, ᱵᱟᱠᱷᱟᱱ ᱟᱹᱰᱤ ᱡᱳᱨ ᱨᱮᱸᱜᱮᱡ ᱤᱧ ᱠᱟᱱ ᱫᱚ᱾ ᱴᱷᱤᱠ ᱜᱮᱭᱟ, ᱴᱷᱤᱠ ᱜᱮᱭᱟ᱾ ᱚᱱᱟ ᱴᱟᱹᱝᱠᱤ ᱚᱱᱮ ᱡᱮ ᱢᱟᱨᱟᱝ, ᱦᱚᱸ᱾ ᱚᱱᱮ ᱚᱱᱟ ᱜᱮ ᱜᱮᱥ ᱴᱟᱹᱝᱠᱤ ᱫᱚ᱾ ᱦᱚᱸ, ᱦᱚᱸ, ᱴᱷᱤᱠ ᱜᱮᱭᱟ, ᱴᱷᱤᱠ ᱜᱮᱭᱟ᱾ ᱦᱩᱭᱱᱟ, ᱫᱩ, ᱫᱩ, ᱫᱩ᱾ ᱦᱳᱭ, ᱢᱟ ᱛᱚᱵᱮ ᱤᱧ ᱦᱚᱸ ᱠᱟᱹᱢᱤ ᱠᱚᱧ ᱧᱮᱞ ᱵᱟᱲᱟ ᱞᱮᱜᱮ᱾ ᱮ ᱜᱚ, ᱟᱫᱚ ᱠᱷᱟᱹᱡᱟᱹᱲᱤ ᱦᱚᱸ ᱵᱟᱹᱱᱩᱜ᱾ ᱠᱷᱟᱹᱡᱟᱹᱲᱤ ᱦᱚᱸ ᱠᱟᱹᱡ ᱛᱟᱞᱟᱝ ᱛᱟᱦᱮᱸ ᱠᱟᱱᱟ, ᱚᱱᱟ ᱢᱟᱧ ᱡᱚᱢ ᱪᱟᱵᱟ ᱠᱮᱫᱼᱟ᱾ ᱤᱧ ᱢᱟ ᱨᱮᱸᱜᱮᱡ ᱤᱧ ᱠᱟᱱ ᱫᱚ, ᱱᱚᱜᱼᱚᱭ ᱠᱟᱹᱢᱤ ᱱᱤᱛ ᱞᱟᱸᱜᱟᱧ ᱵᱩᱡᱷᱟᱹᱣ ᱠᱮᱫᱼᱟ, ᱱᱟᱥᱮᱱᱟᱜ ᱡᱚᱢ ᱧᱚᱜ ᱦᱩᱭᱩᱜᱼᱟ᱾ ᱚᱱᱟ ᱠᱷᱟᱹᱡᱟᱹᱲᱤ ᱠᱚᱢ ᱧᱚᱜ ᱛᱟᱦᱮᱸ ᱠᱟᱱᱟ, ᱚᱱᱟ ᱢᱟᱧ ᱡᱚᱢ ᱪᱟᱵᱟ ᱠᱮᱫᱟ᱾ ᱴᱷᱤᱠ ᱜᱮᱭᱟ, ᱩᱱᱤ ᱟᱹᱜᱩ ᱞᱮᱜᱮᱭ ᱥᱮ ᱪᱮᱫ? ᱦᱳᱭ᱾ ᱟᱫᱚ ᱵᱟᱹᱧ ᱠᱟᱹᱢᱤᱭᱟ, ᱛᱟᱹᱦᱩ ᱨᱮᱸᱜᱮᱡ ᱤᱧᱟ ᱦᱟᱸᱜ᱾ ᱦᱳᱭ, ᱛᱚᱵᱮ ᱪᱚᱞᱚ᱾ ᱩᱱᱤ ᱞᱟᱝ ᱛᱟᱺᱜᱤᱭᱮᱭᱟ ᱛᱤᱱᱨᱮ ᱦᱤᱡᱩᱜ ᱠᱟᱱᱟᱭ᱾ ᱴᱷᱤᱠ ᱜᱮᱭᱟ᱾ No, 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 no. ᱥᱟᱞᱟ ᱡᱟᱞᱟ ᱪᱮᱛᱟᱱ ᱡᱚᱞᱟᱣ ᱜᱮᱢ ᱵᱩᱡᱷᱟᱹᱣᱟ᱾ ᱭᱟ, ᱡᱩᱫᱤ ᱢᱟᱲᱟᱝ ᱨᱮᱜᱤᱧ ᱵᱟᱲᱟᱭ ᱠᱮᱭᱟ ᱦᱩᱱᱟᱹᱝ ᱱᱚᱝᱠᱟ ᱱᱚᱰᱮ ᱠᱚ ᱵᱷᱤᱲᱚᱜᱼᱟ ᱢᱮᱱᱛᱮ, ᱛᱚᱵᱮ ᱪᱮᱫ 2 ᱠᱤᱞᱳ ᱜᱟᱱ ᱫᱟᱠᱟ ᱡᱚᱢ ᱠᱟᱛᱮᱱ ᱵᱟᱹᱧ ᱦᱮᱡ ᱠᱚᱜᱼᱟ ᱦᱩᱱᱟᱹᱝ? ᱥᱟᱞᱟ ᱱᱤᱛᱚᱜ ᱡᱟᱦᱟᱸ ᱤᱧᱤᱧ ᱦᱚᱨᱭᱟᱱᱚᱜ ᱠᱟᱱᱟ, ᱱᱚᱛᱮ ᱫᱟᱠᱟ ᱨᱮᱸᱜᱮᱡ ᱛᱮ ᱞᱟᱡ ᱦᱚᱸᱛᱤᱧ ᱵᱚᱞᱚ ᱪᱟᱵᱟᱜ ᱠᱟᱱᱟ, ᱟᱨ ᱱᱚᱛᱮ ᱱᱩᱱᱟᱹᱜ ᱰᱷᱮᱨ ᱠᱚ ᱵᱷᱤᱲ ᱟᱠᱟᱱᱟ᱾ ᱥᱟᱞᱟ ᱪᱟᱣᱞᱮ ᱟᱹᱜᱩ ᱴᱷᱮᱱᱤᱧ ᱧᱮᱞ ᱟᱠᱟᱫ ᱠᱚ ᱛᱟᱦᱮᱸᱫ ᱱᱚᱝᱠᱟ ᱵᱷᱤᱲᱚᱜ, ᱠᱮᱨᱟᱥᱤᱱ ᱟᱹᱜᱩ ᱴᱷᱮᱱᱤᱧ ᱧᱮᱞ ᱟᱠᱟᱫ ᱠᱚ ᱛᱟᱦᱮᱸᱫ ᱱᱚᱝᱠᱟ ᱵᱷᱤᱲᱚᱜ, ᱥᱟᱞᱟ ᱜᱮᱥ ᱤᱫᱤ ᱴᱷᱮᱱ ᱦᱚᱸ ᱱᱚᱝᱠᱟ ᱠᱚ ᱵᱷᱤᱲᱚᱜᱼᱟ ᱢᱮᱱᱛᱮ ᱤᱧ ᱫᱚ ᱵᱟᱹᱧ ᱵᱟᱲᱟᱭᱟ᱾ ᱦᱮᱸ? ᱦᱮᱛᱮᱭᱟ, ᱪᱟᱣᱞᱮ ᱟᱹᱜᱩ ᱴᱷᱮᱱ ᱢᱟ ᱵᱚᱥᱛᱟ ᱠᱚ ᱤᱫᱤ ᱛᱟᱨᱟᱭᱟ, ᱪᱟᱣᱞᱮ ᱟᱹᱜᱩ ᱡᱚᱠᱷᱟᱜ ᱢᱟ᱾ ᱠᱮᱨᱟᱥᱤᱱ ᱟᱹᱜᱩ ᱡᱚᱠᱷᱟᱜ ᱢᱟ ᱰᱟᱹᱵᱩ ᱠᱚᱠᱚ ᱤᱫᱤᱭᱟ, ᱡᱟᱨ ᱠᱚᱠᱚ ᱤᱫᱤᱭᱟ, ᱚᱱᱟ ᱛᱮᱜᱮ ᱠᱮᱨᱟᱥᱤᱱ ᱥᱩᱱᱩᱢ ᱠᱚ ᱟᱹᱜᱩᱭᱟ᱾ ᱟᱨ ᱱᱚᱰᱮ ᱜᱮᱥ ᱴᱷᱮᱱ ᱫᱚ ᱪᱮᱫ ᱛᱮ ᱟᱫᱚ ᱠᱚ ᱮᱢᱟᱦᱟᱹᱧᱟ? ᱡᱩᱨᱤ ᱛᱤ ᱛᱮ? ᱡᱩᱨᱤ ᱢᱟ ᱚᱱᱠᱟ ᱵᱟᱹᱧ ᱧᱮᱞᱮᱫᱼᱟ ᱛᱟᱠᱚ᱾ ᱟᱫᱚ ᱚᱱᱟ ᱴᱮᱝᱠᱤ ᱡᱩᱫᱤ ᱦᱚᱸ, ᱟᱨᱤᱧ ᱠᱤᱥᱟᱹᱬᱮᱢ ᱵᱷᱮᱡᱟ ᱟᱠᱟᱫᱤᱧᱟ ᱴᱮᱝᱠᱤ ᱟᱹᱜᱩ ᱠᱟᱛᱮᱱ, ᱴᱮᱝᱠᱤ ᱨᱮᱫᱚ ᱜᱮᱥ ᱫᱚᱠᱚ ᱮᱢᱟᱦᱟᱹᱧᱟ? ᱚᱸᱰᱮ ᱢᱟ ᱵᱷᱩᱜᱟᱹᱜ ᱜᱮ ᱵᱟᱹᱪᱩᱜᱼᱟ, ᱫᱩᱣᱟᱹᱨ ᱜᱮ ᱵᱟᱹᱪᱩᱜᱼᱟ, ᱚᱸᱰᱮ ᱫᱚ ᱪᱤᱠᱟᱹ ᱛᱮᱠᱚ ᱥᱟᱢᱵᱟᱣᱟᱹᱧᱟ? ᱟᱨ ᱱᱚᱛᱮ ᱤᱧ ᱢᱟ ᱵᱮᱜᱽ ᱦᱚᱸ ᱵᱟᱹᱧ ᱟᱹᱜᱩ ᱟᱠᱟᱫᱼᱟ, ᱵᱟᱠᱷᱟᱱᱤᱧ ᱥᱟᱢᱵᱟᱣ ᱠᱮᱭᱟ ᱦᱩᱱᱟᱹᱝ, ᱜᱟᱢᱪᱷᱟ ᱦᱚᱸ ᱵᱟᱹᱧ ᱟᱹᱜᱩ ᱟᱠᱟᱫᱼᱟ, ᱵᱟᱠᱷᱟᱱᱤᱧ ᱜᱚᱪᱷᱟ ᱠᱮᱭᱟ᱾ ᱡᱟᱦᱟᱸ ᱦᱩᱭᱩᱜᱼᱟ, ᱚᱱᱟ ᱯᱚᱠᱮᱴ ᱠᱚᱨᱮ ᱜᱮ ᱱᱟᱦᱟᱜ ᱥᱟᱢᱵᱟᱣ ᱦᱩᱭᱩᱜᱼᱟ, ᱟᱫᱚᱢ ᱪᱤᱠᱟᱹᱭᱟ? ᱡᱟᱦᱟᱸ ᱞᱮᱠᱟᱛᱮ ᱤᱫᱤ ᱢᱟ ᱦᱩᱭᱩᱜ ᱜᱮᱭᱟ ᱥᱮ᱾ No, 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 no. ᱮ ᱜᱚ᱾ ᱦᱮᱸ? ᱧᱮᱞ ᱧᱟᱢᱚᱜ ᱠᱟᱱᱟᱭ ᱥᱮ ᱵᱟᱝᱟ? ᱵᱟᱭ ᱧᱮᱞ ᱧᱟᱢᱚᱜ ᱠᱟᱱᱟ᱾ ᱵᱟᱭ ᱧᱮᱞᱚᱜ ᱠᱟᱱᱟᱭ ᱥᱮ? ᱤᱧ ᱢᱟ ᱨᱮᱸᱜᱮᱡ ᱛᱮ ᱚᱠᱟ ᱞᱮᱠᱟ ᱪᱚᱝ ᱤᱧ ᱵᱩᱡᱷᱟᱹᱣ ᱪᱟᱵᱟ ᱠᱮᱜᱼᱟ᱾ ᱮᱱᱟᱝ ᱨᱮ ᱥᱮᱱ ᱟᱠᱟᱱᱟᱭ ᱥᱮᱛᱟᱜ ᱨᱮ, ᱱᱚᱜᱼᱚᱭ ᱛᱤᱠᱤᱱ ᱛᱟᱨᱟᱥᱤᱧ ᱮᱱ ᱜᱮᱭᱟ, ᱮᱱᱛᱮ ᱨᱮᱦᱚᱸ ᱟᱡᱟᱜ ᱫᱮᱠᱷᱟ ᱜᱮ ᱵᱟᱹᱱᱩᱜᱼᱟ᱾ ᱩᱱᱤ ᱫᱚ ᱜᱮᱥ ᱟᱹᱜᱩᱭ ᱪᱟᱞᱟᱣᱮᱱᱟᱭ ᱥᱮ ᱜᱮᱥ ᱟᱹᱠᱷᱨᱤᱧᱮ ᱪᱟᱞᱟᱣᱮᱱᱟᱭ ᱥᱮ ᱚᱠᱟᱛᱮ ᱫᱟᱬᱟᱱᱮ ᱪᱟᱞᱟᱣᱮᱱᱟᱭ ᱥᱮ ᱯᱮᱲᱟ ᱦᱤᱨᱤ ᱪᱟᱞᱟᱣᱮᱱᱟᱭ᱾ ᱟᱫᱚ ᱱᱤᱛ ᱢᱟᱛᱚ ᱢᱟ ᱦᱮᱡ ᱠᱚᱜ ᱠᱟᱛᱷᱟ ᱫᱚ᱾ ᱪᱮᱫ ᱮᱢ ᱞᱟᱹᱭᱟ, ᱱᱩᱭ ᱢᱚᱱᱮ ᱢᱚᱱᱮᱛᱮ ᱥᱢᱟᱨᱴ ᱜᱩᱛᱤ ᱵᱷᱟᱹᱵᱤᱜ ᱠᱟᱱᱟᱭ, ᱫᱟᱞᱮᱭᱟᱹᱧ ᱦᱟᱸᱜ, ᱤᱧ ᱨᱟᱹᱜᱤ ᱪᱟᱵᱟᱭᱮᱱᱟ᱾ ᱟᱫᱚ ᱵᱟᱹᱧ ᱵᱟᱧᱪᱟᱜᱼᱟ ᱜᱚ, ᱢᱤᱫᱴᱟᱝ ᱠᱟᱹᱢᱤ ᱢᱮ᱾ ᱟᱢ ᱢᱟ ᱠᱷᱟᱹᱡᱟᱹᱲᱤᱢ ᱡᱚᱢ ᱠᱟᱜᱼᱟ, ᱵᱮᱥ ᱜᱮᱢ ᱵᱩᱡᱷᱟᱹᱣᱟ᱾ ᱫᱩ ᱠᱟᱹᱴᱤᱡ ᱫᱟᱠᱟ ᱫᱟᱜ ᱛᱟᱱᱟᱜ ᱪᱷᱟᱹᱱᱤᱭᱟᱹᱧ ᱢᱮ, ᱤᱱᱟᱹᱠᱷᱟᱱ ᱵᱮᱥ ᱧᱚᱜ ᱤᱧ ᱵᱩᱡᱷᱟᱹᱣᱟ᱾ ᱫᱟᱠᱟ ᱫᱟᱜ? ᱦᱳᱭ᱾ ᱦᱳᱭ, ᱴᱷᱤᱠ ᱜᱮᱭᱟ ᱛᱚᱵᱮ, ᱚᱱᱟ ᱡᱚᱡᱚ ᱫᱟᱜ ᱦᱮᱱᱟᱜᱼᱟ, ᱚᱱᱟᱜᱤᱧ ᱥᱟᱲᱟ ᱵᱤᱫᱷᱣᱟᱹ ᱨᱚ, ᱪᱮᱫ ᱢᱮᱱᱛᱮ ᱢᱟᱥᱮ ᱱᱚᱝᱠᱟ ᱫᱚᱢ ᱦᱚᱨᱭᱟᱱᱤᱧ ᱠᱟᱱᱟ, ᱦᱮᱸ? ᱭᱟ, ᱵᱟᱠᱷᱟᱱ ᱥᱩᱠ ᱛᱮ ᱠᱟᱹᱴᱤᱡ ᱡᱟᱹᱯᱤᱫ ᱧᱚᱜ ᱦᱚᱪᱚᱧ ᱢᱮ, ᱵᱟᱝ ᱜᱮ᱾ ᱟᱡ ᱜᱮ ᱛᱟᱭ ᱨᱚᱲᱚ, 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 ᱨᱚᱲᱚ᱾ ᱵᱤᱫᱷᱣᱟᱹ ᱠᱚ ᱦᱮᱸ ᱠᱟ, ᱦᱮᱸ? ᱦᱮᱸ ᱛᱮᱭᱟ, ᱦᱚᱲ ᱠᱚᱫᱚ ᱠᱚ ᱯᱷᱟᱸᱠᱟ ᱪᱟᱵᱟᱭᱮᱱᱟ᱾ ᱥᱟᱲᱟ ᱜᱮᱥ ᱵᱟᱹᱧ ᱤᱫᱤ ᱞᱮᱠᱷᱟᱱ ᱦᱟᱸᱜ ᱢᱟᱹᱞᱤᱠᱮ ᱯᱟᱲᱟᱣᱤᱧᱟ᱾ ᱥᱟᱲᱟ ᱪᱮᱫ ᱨᱮ ᱛᱟᱨ ᱪᱮᱫ ᱨᱮ ᱱᱟᱦᱟᱜ ᱠᱚ ᱮᱢᱟᱦᱟᱹᱧᱟ᱾ ᱦᱟᱯᱮ, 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 ᱵᱟᱭ ᱜᱟᱱᱚᱜᱼᱟ, ᱪᱟᱞᱟᱣ ᱞᱮᱱ ᱜᱤᱧ ᱦᱟᱯᱮ᱾ ᱱᱚᱰᱮ ᱜᱤᱧ ᱫᱩᱲᱩᱵ ᱞᱮᱱ ᱜᱮ᱾ ᱥᱟᱞᱟ, ᱥᱮᱛᱟᱜ ᱨᱤᱧ ᱪᱟᱞᱟᱣ ᱟᱠᱟᱱᱟ, ᱱᱤᱛᱚᱜ ᱛᱟᱨᱟᱥᱤᱧ ᱩᱛᱟᱹᱨᱤᱧ ᱨᱩᱣᱟᱹᱲ ᱠᱟᱱᱟ᱾ ᱡᱩᱫᱤ ᱦᱩᱱᱟᱹᱝ ᱤᱧ ᱵᱟᱲᱟᱭ ᱠᱮᱭᱟ ᱦᱩᱱᱟᱹᱝ ᱱᱚᱝᱠᱟ ᱱᱚᱣᱟ ᱢᱤᱫᱴᱟᱝ ᱡᱷᱟᱢᱮᱞᱟ ᱠᱟᱛᱷᱟ ᱠᱟᱱᱟ ᱢᱮᱱᱛᱮ, ᱥᱟᱞᱟ, ᱥᱮᱛᱟᱜ ᱨᱮᱜᱮ 3 ᱠᱤᱞᱳ ᱜᱟᱱ ᱫᱟᱠᱟ ᱡᱚᱢ ᱠᱟᱛᱮ ᱦᱩᱱᱟᱹᱝ ᱵᱟᱹᱧ ᱪᱟᱞᱟᱣ ᱠᱚᱜᱼᱟ᱾ ᱫᱮ ᱵᱟᱠᱷᱟᱱ ᱠᱤᱥᱟᱹᱬ ᱦᱚᱸ ᱞᱟᱹᱭᱟᱹᱧ ᱢᱮ, ᱭᱟ, ᱡᱚᱢ ᱵᱤ ᱠᱟᱛᱮᱢ ᱪᱟᱞᱟᱜ ᱢᱮ᱾ ᱛᱟᱨᱯᱚᱨᱮ ᱢᱤᱫᱴᱟᱝ ᱠᱟᱛᱷᱟ ᱤᱧ ᱵᱟᱹᱧ ᱵᱩᱡᱷᱟᱹᱣ ᱫᱟᱲᱮᱭᱟᱫᱟ᱾ ᱪᱮᱫ ᱢᱟᱥᱮ? ᱭᱟ, ᱤᱫᱤ ᱡᱚᱠᱷᱟ ᱢᱟ ᱩᱱᱟᱹᱜ ᱨᱟᱣᱟᱞ ᱜᱤᱧ ᱤᱫᱤ ᱠᱮᱜᱼᱟ, ᱦᱚᱵᱚᱨ ᱠᱟᱛᱮᱧ ᱤᱫᱤ ᱠᱮᱜᱼᱟ, ᱤᱠᱷᱟᱹᱱ ᱟᱹᱜᱩ ᱡᱚᱠᱷᱟ ᱢᱟ ᱦᱚᱵᱚᱨ ᱦᱚᱸ ᱵᱟᱹᱧ ᱦᱚᱵᱚᱨ ᱫᱟᱲᱮᱭᱟᱫᱟ᱾ ᱟᱨ ᱱᱚᱰᱮ ᱡᱟᱦᱟᱸᱧ ᱧᱮᱞᱮᱜᱼᱟ, ᱱᱚᱰᱮ ᱫᱚ ᱪᱮᱫ ᱜᱮᱥ ᱢᱮᱱᱟᱜᱼᱟ, ᱦᱮᱸ? ᱤᱫᱤ ᱠᱮᱜᱼᱟᱹᱧ, ᱮᱢᱟ ᱦᱟᱫᱤᱧ, ᱱᱚᱣᱟ ᱢᱤᱫᱴᱟᱝ ᱮ ᱮᱢᱟ ᱦᱟᱫᱤᱧᱟ᱾ ᱤᱧ ᱡᱟᱦᱟᱸ ᱞᱮᱠᱟᱱᱟᱜ ᱤᱧ ᱮᱢᱟ ᱦᱟᱫᱮᱭᱟ, ᱟᱡ ᱦᱚᱸ ᱚᱱᱠᱟᱱᱟᱜ ᱜᱮ ᱮᱢᱟ ᱦᱟᱫᱤᱧᱟ᱾ ᱭᱟ, ᱡᱩᱫᱤ ᱮᱢᱟ ᱦᱟᱫᱤᱧᱟᱭ, ᱱᱚᱰᱮ ᱫᱚ ᱡᱩᱫᱤ ᱜᱮᱥ ᱯᱮᱨᱮᱡ ᱟᱠᱟᱱᱟ, ᱛᱟᱦᱞᱮ ᱩᱠᱩᱨᱤᱡ ᱜᱮᱥ ᱚᱠᱟᱨᱮ? ᱩᱠᱩᱨᱤᱡ ᱵᱟᱭ ᱧᱮᱞᱚᱜ ᱠᱟᱱᱟ ᱛᱚ, ᱱᱚᱰᱮ ᱢᱟ ᱜᱚᱴᱟ ᱜᱮ ᱛᱮᱯᱮᱫ ᱮᱱᱟ᱾ ᱟᱫᱚ ᱛᱮᱯᱮᱫᱟᱜ ᱨᱮᱫᱚ ᱚᱸᱰᱮ ᱥᱟᱢᱵᱟᱣ ᱠᱮᱜᱼᱟᱭ ᱚᱠᱟᱨᱮ, ᱦᱮᱸ? ᱵᱟᱭ ᱜᱟᱱᱚᱜᱼᱟ, ᱵᱟᱭ ᱜᱟᱱᱚᱜᱼᱟ, ᱱᱚᱣᱟ ᱤᱫᱤ ᱠᱟᱛᱮ ᱤᱧ ᱠᱤᱥᱟᱹᱬᱤᱧ ᱠᱩᱞᱤᱭᱮ ᱜᱮᱭᱟ, ᱟᱫᱚ ᱵᱟᱠᱷᱟᱱ ᱵᱟᱭ ᱜᱟᱱᱚᱜᱼᱟ᱾ ᱦᱟᱯᱮ, ᱱᱚᱛᱮ ᱨᱤᱧ ᱥᱮᱴᱤᱝ ᱩᱛᱟᱹᱨ ᱠᱟᱜ ᱨᱮᱜᱮ, ᱵᱟᱠᱷᱟᱱ ᱦᱟᱸᱜ ᱟᱨᱦᱚᱸ ᱠᱤᱥᱟᱹᱬᱮ ᱨᱚᱦᱮᱫ ᱮᱢᱟᱱᱤᱧᱟ᱾ ᱥᱟᱲᱟ ᱢᱩᱪᱟᱹᱫ ᱨᱮ ᱱᱩᱭ ᱥᱢᱟᱨᱴ ᱜᱩᱛᱤ ᱪᱮᱫ ᱮᱢ ᱢᱮᱛᱟᱭᱟ ᱢᱟᱥᱮ? ᱤᱧ ᱢᱩᱪᱟᱹᱫ ᱨᱮ ᱱᱚᱣᱟ ᱥᱟᱦᱟᱱᱮ ᱦᱟᱞᱟᱝ ᱦᱚᱪᱚ ᱠᱤᱫᱤᱧᱟ᱾ ᱟᱡ ᱢᱟᱭ ᱩᱴᱷᱟᱹᱭᱮᱱᱟᱭ ᱦᱟᱱᱛᱮ ᱜᱮᱥ ᱟᱹᱜᱩ, ᱟᱡᱟᱜ ᱠᱟᱹᱢᱤ ᱠᱟᱱᱟ ᱱᱚᱣᱟ ᱫᱚ᱾ ᱜᱮᱥ ᱵᱟᱝ ᱛᱟᱦᱮᱱ ᱠᱷᱟᱱ ᱥᱟᱦᱟᱱ ᱠᱚᱢ ᱦᱟᱞᱟᱝ ᱡᱟᱣᱨᱟᱭᱟ, ᱤᱱᱟᱹ ᱯᱚᱨᱮ ᱚᱱᱟᱛᱮ ᱪᱚᱸᱫᱟ ᱦᱩᱭᱩᱜᱼᱟ᱾ ᱟᱡ ᱢᱟᱭ ᱩᱴᱷᱟᱹᱣ ᱟᱠᱟᱱᱟᱭ, ᱫᱮᱠᱷᱟ ᱵᱟᱹᱱᱩᱜᱼᱟ᱾ ᱤᱧ ᱢᱩᱪᱟᱹᱫ ᱨᱮ ᱱᱚᱣᱟ ᱥᱟᱦᱟᱱ ᱦᱟᱞᱟᱝ ᱠᱚ ᱵᱷᱮᱡᱟ ᱠᱤᱫᱤᱧᱟ᱾ ᱦᱮᱡ ᱛᱮ ᱦᱮᱡ ᱞᱮᱱ ᱜᱮ, ᱟᱹᱰᱤ ᱡᱳᱨ ᱦᱚᱸᱧ ᱚᱫᱷᱟᱭᱟ, ᱨᱟᱹᱜᱤ ᱪᱟᱵᱟᱭᱮᱱᱟᱹᱧ᱾ ᱠᱤᱥᱟᱹᱬ ᱜᱚᱢᱠᱮ, ᱭᱟᱢ ᱥᱮᱴᱮᱨ ᱮᱱᱟ ᱛᱚ? ᱥᱮᱴᱮᱨ ᱢᱟᱧ ᱥᱮᱴᱮᱨ ᱮᱱᱟ᱾ ᱵᱮᱥ ᱛᱮᱢ ᱥᱮᱴᱮᱨ ᱟᱠᱟᱱᱟ ᱛᱚ? ᱵᱮᱥ ᱜᱤᱧ ᱥᱮᱴᱮᱨ ᱟᱠᱟᱱᱟ, ᱛᱚ ᱢᱤᱫᱴᱟᱝ ᱯᱨᱚᱵᱞᱮᱢ ᱟᱠᱟᱱᱟ ᱜᱚᱢᱠᱮ᱾ ᱟᱢᱟᱜ ᱯᱨᱚᱵᱞᱮᱢ ᱫᱚ ᱦᱟᱯᱮ ᱫᱚᱦᱚ ᱦᱟᱛᱟᱲ ᱠᱟᱜ ᱛᱟᱢ᱾ ᱟᱹᱰᱤ ᱞᱚᱜᱚᱱ ᱭᱟᱢ ᱥᱮᱴᱮᱨ ᱮᱱᱟ᱾ ᱜᱟᱯᱟ ᱠᱚ ᱥᱮᱫ ᱮᱢ ᱦᱮᱡ ᱠᱚᱜ ᱠᱷᱟᱱ ᱫᱚ ᱜᱟᱱ ᱠᱚᱜᱼᱟ᱾ ᱜᱟᱯᱟ ᱠᱚ ᱥᱮᱱ ᱥᱮ? ᱦᱳᱭ᱾ ᱦᱮᱸ, ᱛᱮᱦᱮᱧ ᱯᱨᱟᱭ ᱤᱧ ᱥᱢᱟᱨᱴ ᱧᱚᱜ ᱜᱤᱭᱟᱹᱧ ᱢᱮᱱᱛᱮ ᱤᱧ ᱛᱮᱦᱮᱧᱤᱧ ᱦᱮᱡ ᱮᱱᱟ, ᱯᱨᱟᱭ ᱞᱚᱜᱚᱱ ᱞᱚᱜᱚᱱ ᱮᱢ ᱦᱮᱡ ᱞᱚᱜᱚᱱᱤᱧ ᱦᱮᱡ ᱮᱱᱟ᱾ ᱟᱫᱚ ᱧᱮᱞᱟᱢ, ᱧᱮᱞᱟᱢ, ᱥᱮᱛᱟᱜ ᱨᱮᱢ ᱪᱟᱞᱟᱣ ᱟᱠᱟᱱᱟ, ᱱᱤᱛ ᱨᱮᱢ ᱦᱤᱡᱩᱜ ᱠᱟᱱᱟ, ᱤᱧ ᱫᱚᱢ ᱵᱟᱧᱪᱟᱣᱤᱧᱟ ᱥᱮᱢ ᱜᱚᱡᱤᱧᱟ ᱢᱟᱥᱮ? ᱟᱹᱵᱤᱱ ᱞᱟᱹᱭ ᱵᱤᱱ ᱥᱮ, ᱩᱱᱤ ᱜᱮᱥ ᱵᱟᱞᱟ ᱵᱤᱱ ᱯᱷᱳᱱ ᱟᱫᱮ ᱛᱟᱦᱮᱱ ᱥᱮ ᱵᱟᱝ? ᱯᱷᱳᱱ ᱠᱟᱜ᱾ ᱛᱚᱵᱮ ᱪᱮᱫᱟᱜ ᱤᱧ ᱫᱚ ᱩᱱᱟᱹᱜ ᱛᱟᱭᱱᱚᱢ ᱨᱮᱫᱚᱭ ᱞᱟᱹᱭᱤᱱ ᱠᱤᱫᱤᱧᱟ, ᱦᱮᱸ? ᱛᱟᱭᱚᱢ ᱨᱮ? ᱚᱸᱰᱮ ᱩᱱᱟᱹᱜ ᱜᱟᱱ ᱦᱚᱲ ᱠᱚ ᱞᱟᱹᱭᱤᱱ ᱟᱠᱟᱱᱟ᱾ ᱥᱟᱹᱨᱤ ᱞᱟᱹᱭ ᱢᱮᱥᱮ, ᱟᱢ ᱛᱟᱭᱚᱢ ᱨᱮᱢ ᱞᱟᱹᱭᱤᱱ ᱞᱮᱱᱟ ᱥᱮ ᱦᱟᱺᱰᱤ ᱧᱩᱢ ᱪᱟᱞᱟᱣᱟ ᱥᱮ ᱯᱮᱲᱟ ᱦᱤᱨᱤ ᱥᱮᱢ ᱡᱟᱹᱯᱤᱫ ᱞᱮᱜᱼᱟ? ᱢᱟᱥᱮ ᱞᱟᱹᱭ ᱢᱮ᱾ ᱥᱟᱹᱨᱤ ᱠᱟᱛᱷᱟᱧ ᱞᱟᱹᱭᱟ, ᱚᱸᱰᱮ ᱫᱚᱢᱮ ᱜᱟᱱ ᱵᱷᱤᱲ ᱠᱚ ᱛᱟᱦᱮᱸ ᱠᱟᱱᱟ᱾ ᱵᱷᱤᱲᱚ ᱠᱚ ᱛᱟᱦᱮᱸ ᱠᱟᱱᱟ, ᱯᱟᱹᱪᱷᱞᱟᱹ ᱨᱮᱠᱚ ᱞᱟᱭᱤᱱ ᱦᱚᱪᱚ ᱠᱤᱫᱤᱧᱟ᱾ ᱦᱮᱸ᱾ ᱯᱟᱹᱪᱷᱞᱟᱹ ᱨᱮᱠᱚ ᱞᱟᱭᱤᱱ ᱦᱚᱪᱚ ᱠᱤᱫᱤᱧ ᱠᱷᱟᱱ ᱫᱚ ᱯᱟᱹᱪᱨᱤ ᱫᱷᱟᱨᱮ ᱨᱤᱧ ᱫᱩᱲᱩᱵ ᱮᱱᱟ᱾ ᱦᱮᱸ᱾ ᱫᱩᱲᱩᱵ ᱫᱩᱲᱩᱵ ᱫᱩᱫᱩᱲᱩᱢ ᱠᱤᱱ ᱡᱟᱹᱯᱤᱫ ᱜᱚᱫ ᱠᱮᱫᱟᱹᱧ᱾ ᱚᱦᱚ, ᱚᱱᱟ ᱠᱷᱟᱹᱛᱤᱨ ᱛᱟᱨᱟᱥᱤᱧ ᱩᱛᱟᱹᱨᱮᱢ ᱦᱤᱡᱩᱜ ᱠᱟᱱᱟ᱾ ᱟᱹᱭᱩᱵ ᱠᱟᱛᱮᱫ ᱢᱤᱫ ᱫᱷᱟᱣ ᱨᱮᱢ ᱦᱮᱡ ᱠᱚᱜᱼᱟ, ᱵᱟᱝ ᱜᱟᱱ ᱠᱚᱜᱼᱟ? ᱦᱮᱸ? ᱛᱟᱨᱟᱥᱤᱧ ᱩᱛᱟᱹᱨᱮ ᱦᱤᱡᱩᱜ ᱠᱟᱱᱟ, ᱡᱟᱹᱯᱤᱫ ᱤᱧ ᱵᱷᱮᱡᱟ ᱞᱮᱫ ᱢᱮᱭᱟ ᱵᱟ? ᱡᱟᱹᱯᱤᱫᱚᱜᱼᱟᱭ ᱱᱚᱰᱮ᱾ ᱟᱫᱚ ᱚᱱᱟ ᱢᱟᱧ ᱡᱟᱹᱯᱤᱫ ᱴᱷᱤᱠ ᱠᱮᱫ, ᱱᱤᱛᱚᱜ ᱫᱟᱞ ᱞᱮᱠᱷᱟᱱ ᱪᱮᱫ ᱤᱧ ᱮᱵᱷᱮᱱ ᱨᱩᱣᱟᱹᱲᱚᱜᱼᱟ? ᱡᱟᱦᱟᱸ ᱠᱟᱱ ᱜᱮ, ᱟᱹᱜᱩ ᱠᱟᱜ ᱟᱢ ᱛᱚ? ᱟᱹᱜᱩ ᱠᱟᱜ ᱟᱹᱧ᱾ ᱴᱷᱤᱠ ᱜᱮᱭᱟ᱾ ᱮᱠᱷᱮᱱ ᱢᱤᱫᱴᱟᱝ ᱯᱨᱚᱵᱞᱮᱢ ᱟᱠᱟᱱᱟ᱾ ᱪᱤᱠᱟᱹ ᱟᱠᱟᱱᱟ? ᱤᱧ ᱢᱟ ᱵᱮᱜᱽ ᱦᱚᱸ ᱵᱟᱹᱧ ᱤᱫᱤ ᱟᱠᱟᱫ ᱛᱟᱦᱮᱸᱱ, ᱜᱟᱢᱪᱷᱟ ᱦᱚᱸ ᱵᱟᱹᱧ ᱤᱫᱤ ᱟᱠᱟᱫ ᱛᱟᱦᱮᱸᱱ, ᱠᱷᱟᱹᱞᱤ ᱴᱟᱝᱠᱤ ᱮᱠᱞᱟᱧ ᱤᱫᱤ ᱟᱠᱟᱫ ᱛᱟᱦᱮᱸᱱ᱾ ᱟᱹᱵᱤᱱ ᱢᱟ ᱚᱱᱟ ᱮᱠᱞᱟ ᱜᱮ ᱤᱫᱤ ᱵᱤᱱ ᱢᱮᱛᱟᱫᱤᱧ ᱛᱟᱦᱮᱸᱱ᱾ ᱦᱮᱸ, ᱦᱮᱸ᱾ ᱚᱸᱰᱮ ᱢᱟ ᱚᱱᱠᱟ ᱫᱩᱣᱟᱹᱨ ᱦᱚᱸ ᱵᱟᱹᱪᱩᱜᱼᱟ, ᱪᱮᱫ ᱨᱮᱫᱚ ᱢᱟᱥᱮ ᱜᱮᱥ ᱮ ᱥᱟᱢᱵᱟᱣ ᱟᱹᱫᱤᱧᱟ? ᱪᱮᱫ ᱨᱮ ᱥᱟᱢᱵᱟᱣ ᱢᱮ? ᱤᱧ ᱢᱟ ᱪᱤᱱᱛᱟ ᱜᱤᱧ ᱵᱩᱡᱷᱟᱹᱣᱟ, ᱵᱟᱝ ᱫᱚ ᱩᱱᱤ ᱫᱚ ᱵᱟᱭ ᱮᱢ ᱟᱠᱟᱫ ᱜᱮᱥ ᱛᱚ᱾ ᱚᱱᱠᱟᱢ ᱵᱩᱡᱷᱟᱹᱣ? ᱚᱱᱠᱟᱧ ᱵᱩᱡᱷᱟᱹᱣᱮᱫᱼᱟ᱾ ᱤᱧ ᱢᱤᱫᱴᱟᱝ ᱫᱤᱭᱟᱹᱥᱤᱞ ᱮᱢᱟᱹᱧ ᱢᱮᱥᱮ᱾ ᱫᱤᱭᱟᱹᱥᱤᱞ? ᱫᱤᱭᱟᱹᱥᱤᱞ ᱮᱢᱟᱹᱧ ᱢᱮ, ᱚᱱᱟ ᱪᱷᱚᱨ ᱠᱟᱛᱮᱧ ᱵᱤᱰᱟᱹᱣ, ᱡᱩᱫᱤ ᱡᱩᱞᱩᱜ ᱠᱟᱱᱟ ᱮᱱᱠᱷᱟᱱ ᱜᱮᱥ ᱮ ᱮᱢ ᱟᱠᱟᱫ, ᱡᱩᱫᱤ ᱪᱷᱚᱨ ᱠᱟᱛᱮᱱ ᱵᱟᱭ ᱡᱩᱞᱩᱜᱼᱟ ᱮᱱᱠᱷᱟᱱ ᱫᱚ ᱜᱮᱥ ᱫᱚ ᱪᱟᱵᱟ ᱟᱠᱟᱱ ᱜᱮᱭᱟ᱾ ᱦᱮᱸ, ᱪᱷᱚᱨᱟᱢ ᱡᱮ ᱚᱱᱟ ᱪᱩᱞᱦᱟᱹ ᱨᱮᱢ ᱪᱷᱚᱨᱟ ᱥᱮ ᱚᱱᱟ ᱴᱟᱝᱠᱤ ᱨᱮᱢ? ᱴᱟᱝᱠᱤ ᱨᱤᱧ ᱪᱷᱚᱨᱟ᱾ ᱴᱟᱝᱠᱤ ᱨᱮᱢ ᱪᱷᱚᱨᱟ? ᱴᱟᱝᱠᱤ ᱨᱤᱧ ᱪᱷᱚᱨᱟ᱾ ᱡᱩᱫᱤ ᱡᱩᱞᱩᱜᱼᱟ ᱢᱮᱱᱟᱜᱼᱟ᱾ ᱟᱫᱚ ᱱᱚᱰᱮ ᱦᱟᱸᱜ ᱥᱚᱦᱨᱟᱭ ᱮᱢ ᱢᱟᱱᱟᱣᱟ ᱵᱟᱝ? ᱴᱷᱩ ᱦᱚᱪᱚᱭᱟᱢ, ᱟᱫᱚ ᱦᱟᱸᱜ ᱡᱚᱛᱚ ᱵᱚᱱ ᱜᱚᱡ ᱪᱟᱵᱟᱜᱼᱟ, ᱟᱫᱚᱢ ᱫᱚᱱ ᱵᱟᱲᱟᱭᱟ ᱨᱟᱹᱥᱠᱟᱹ᱾ ᱪᱮᱫᱟᱜ ᱴᱷᱩᱜᱼᱟ? ᱦᱮᱸ? ᱪᱮᱫᱟᱜ ᱠᱤᱥᱮ ᱴᱷᱩᱜᱼᱟ? ᱴᱟᱝᱠᱤ ᱨᱮᱢ ᱪᱷᱚᱨᱟ, ᱟᱢ ᱜᱚᱡ ᱦᱚᱪᱚ ᱵᱚᱱᱟᱢ ᱵᱟ, ᱜᱚᱡ ᱦᱚᱪᱚ ᱵᱚᱱᱟᱢ᱾ ᱦᱮᱸ? ᱴᱟᱝᱠᱤ ᱨᱮᱢ ᱪᱷᱚᱨᱟᱜᱼᱟ, ᱚᱱᱟ ᱫᱚ ᱪᱩᱞᱦᱟᱹ ᱨᱮ ᱠᱚᱱᱮᱠᱴᱮᱰ ᱠᱟᱛᱮᱫ ᱪᱩᱞᱦᱟᱹ ᱨᱮ ᱡᱩᱫᱤᱢ ᱧᱮᱞᱟ, ᱛᱚᱵᱮ ᱫᱚ ᱚᱱᱟ ᱫᱚ ᱢᱤᱫᱴᱟᱝ ᱵᱟᱰᱟᱭᱚᱜᱼᱟ᱾ ᱟᱢ ᱫᱚ ᱪᱩᱞᱦᱟᱹ ᱨᱮᱫᱚ ᱵᱟᱝ, ᱰᱟᱭᱨᱮᱠᱴ ᱴᱟᱝᱠᱤ ᱨᱮᱢ ᱪᱷᱚᱨᱟᱜ ᱞᱟᱹᱜᱤᱫᱼᱟ, ᱛᱟᱨᱯᱚᱨᱮᱢ ᱰᱷᱟᱹᱣ ᱦᱚᱪᱚᱭ ᱞᱟᱹᱜᱤᱫᱼᱟ ᱵᱟ? ᱟᱫᱚ ᱪᱮᱫᱟᱜ ᱩᱱᱟᱹᱜ ᱵᱚ ᱠᱚᱥᱴᱚᱜᱼᱟ ᱢᱟᱥᱮ? ᱦᱮᱸ᱾ ᱦᱟᱱᱮ ᱪᱩᱞᱦᱟᱹ ᱨᱮᱵᱚ ᱠᱚᱱᱮᱠᱥᱚᱱᱟ, ᱛᱟᱨᱯᱚᱨᱮ ᱵᱚ ᱡᱩᱞᱟ, ᱟᱹᱰᱤ ᱡᱷᱟᱹᱞᱚᱜ ᱠᱟᱱᱟ᱾ ᱟᱢ ᱟᱹᱰᱤ ᱥᱢᱟᱨᱴ ᱮᱢ ᱢᱚᱱᱮᱜ ᱠᱟᱱᱟ, ᱚᱱᱠᱟ ᱟᱞᱚᱢ ᱢᱚᱱᱮᱜᱼᱟ, ᱵᱩᱡᱷᱟᱹᱣ᱾ ᱪᱚᱞᱚ ᱤᱧᱤᱧ ᱴᱮᱥᱴ, ᱦᱤᱡᱩᱜ ᱢᱮ᱾